ᱟᱵᱚ ᱦᱚᱲ ᱦᱚᱯᱚᱱᱟᱜ ᱯᱚᱨᱚᱵᱽ ᱫᱚ ᱥᱚᱨᱦᱟᱭ ᱫᱚ ᱟᱹᱰᱤ ᱢᱟᱨᱟᱝ ᱯᱚᱨᱚᱵᱽ ᱠᱟᱱ ᱛᱟᱵᱚᱱᱟ᱾ ᱥᱟᱱᱟᱢ ᱦᱚᱲ ᱜᱮ ᱱᱟᱣᱟ ᱱᱟᱣᱟ ᱴᱷᱮᱠᱟ, ᱴᱩᱯᱞᱟᱹᱜ, ᱦᱟᱴᱟᱜ ᱡᱷᱚᱛᱚ ᱵᱚᱱ ᱠᱤᱨᱤᱧᱟ᱾ ᱟᱨ ᱱᱚᱣᱟ ᱦᱟᱴᱟᱜ ᱨᱮ ᱥᱟᱡᱟᱣ ᱠᱟᱛᱮ ᱰᱟᱝᱨᱤ ᱵᱚᱱ ᱪᱩᱢᱟᱹᱲᱟ ᱠᱚᱣᱟ᱾ ᱱᱚᱝᱠᱟ ᱜᱮ ᱚᱱᱟᱛᱮ ᱞᱟᱦᱟᱛᱮ ᱦᱟᱴ ᱵᱚᱱ ᱪᱟᱞᱟᱜᱼᱟ, ᱦᱟᱴ ᱠᱷᱚᱱᱟᱜ ᱥᱟᱱᱟᱢᱟᱜ ᱵᱚᱱ ᱠᱤᱨᱤᱧ ᱟᱹᱜᱩᱭᱟ᱾ ᱚᱱᱟᱛᱮ ᱤᱧ ᱫᱚ ᱦᱟᱴᱤᱧ ᱦᱮᱡ ᱟᱠᱟᱱᱟ, ᱡᱟᱦᱟᱸ ᱫᱚ ᱨᱟᱡᱟᱨ ᱦᱟᱴ, ᱠᱳᱞᱠᱟᱛᱟ ᱨᱮᱱᱟᱜ ᱨᱟᱡᱟᱨ ᱦᱟᱴ ᱨᱮ ᱦᱟᱴᱤᱧ ᱦᱮᱡ ᱟᱠᱟᱱᱟ ᱟᱨ ᱴᱷᱮᱠᱟ ᱴᱩᱯᱞᱟᱹᱜ ᱤᱧ ᱵᱟᱪᱷᱟᱣ ᱮᱫᱟ᱾ ᱦᱚᱸᱜᱼᱚᱭ ᱠᱤᱨᱤᱧ ᱞᱟᱹᱜᱤᱫ ᱤᱧ ᱱᱟᱣᱟ ᱦᱟᱴᱟᱜ, ᱠᱟᱨᱚᱱ ᱥᱟᱱᱟᱢ ᱥᱟᱱᱛᱟᱲ ᱦᱚᱲ ᱜᱮ ᱟᱵᱚ ᱫᱚ ᱱᱟᱣᱟ ᱦᱟᱴᱟᱜ ᱴᱩᱯᱞᱟᱹᱜ ᱪᱷᱟᱲᱟ ᱟᱵᱚᱣᱟᱜ ᱵᱟᱝ ᱪᱟᱞᱟᱜᱼᱟ᱾ ᱥᱟᱱᱟᱢᱟᱜ ᱱᱚᱣᱟ ᱨᱮ ᱫᱚᱦᱚ ᱠᱟᱛᱮ ᱵᱚᱸᱜᱟ ᱵᱩᱨᱩᱭᱟᱵᱚᱱ ᱟᱨ ᱰᱟᱝᱨᱤ ᱠᱚᱦᱚᱸ ᱵᱚᱱ ᱪᱩᱢᱟᱹᱲᱟ ᱠᱚᱣᱟ᱾ ᱚᱱᱟᱛᱮ ᱦᱟᱴ ᱦᱮᱡ ᱦᱩᱭ ᱟᱠᱟᱱᱟ᱾ ᱦᱚᱸᱜᱼᱚᱭ ᱧᱮᱞ ᱫᱟᱯᱮ, ᱱᱤᱛᱚᱜ ᱫᱚᱧ ᱵᱟᱪᱷᱟᱣ ᱮᱫᱟ ᱚᱠᱟᱴᱟᱜ ᱤᱧ ᱦᱟᱛᱟᱣᱟ᱾ ᱱᱩᱠᱩ ᱠᱚ ᱦᱮᱡ ᱟᱠᱟᱱᱟ ᱡᱷᱟᱲᱜᱨᱟᱢ ᱠᱷᱚᱱᱟᱜ ᱠᱚ ᱟᱹᱜᱩ ᱟᱠᱟᱫᱟ᱾ ᱠᱩᱞᱤᱭᱮᱫ ᱠᱚᱣᱟᱹᱧ ᱡᱮ ᱚᱠᱟ ᱠᱷᱚᱱ ᱯᱮ ᱦᱮᱡ ᱟᱠᱟᱱᱟ, ᱟᱨ ᱠᱚ ᱞᱟᱹᱭᱫᱟ ᱡᱷᱟᱲᱜᱨᱟᱢ ᱠᱷᱚᱱᱟᱜ ᱞᱮ ᱟᱹᱜᱩ ᱟᱠᱟᱫᱟ᱾ ᱱᱩᱠᱩ ᱢᱟᱦᱞᱮ ᱠᱟᱱᱟ ᱠᱚ ᱟᱨ ᱱᱚᱝᱠᱟ ᱜᱮᱠᱚ ᱵᱮᱱᱟᱣᱟ ᱟᱨ ᱱᱚᱣᱟ ᱥᱚᱨᱦᱟᱭ ᱨᱮ ᱦᱟᱴ ᱨᱮᱠᱚ ᱟᱹᱠᱷᱨᱤᱧᱟ᱾ ᱵᱟᱪᱷᱟᱣ ᱫᱟᱹᱧ ᱩᱱᱠᱩᱣᱟᱜ ᱠᱩᱞᱤ ᱠᱟᱛᱮ ᱜᱮ, ᱟᱫᱚ ᱚᱠᱟᱴᱟᱜ ᱤᱧ ᱦᱟᱛᱟᱣᱟ ᱚᱱᱟᱜᱤᱧ ᱪᱤᱱᱛᱟᱹᱭᱮᱫᱟ᱾ ᱦᱟᱱᱛᱮ ᱱᱟᱛᱮᱧ ᱧᱮᱞ ᱮᱫᱟ ᱟᱨ ᱱᱩᱭ ᱜᱟᱛᱮ ᱠᱩᱲᱤ ᱦᱚᱸ ᱢᱮᱱᱟᱭᱟ ᱱᱚᱰᱮ ᱜᱮ, ᱩᱱᱤ ᱦᱚᱸᱭ ᱧᱮᱞ ᱵᱟᱲᱟᱭᱮᱫᱼᱟ᱾ ᱡᱷᱚᱛᱚ ᱦᱟᱴ ᱠᱚ ᱦᱮᱡ ᱟᱠᱟᱱᱟ ᱟᱨ ᱥᱟᱢᱟᱱ ᱠᱚ ᱵᱟᱪᱷᱟᱣᱮᱫᱼᱟ᱾ ᱱᱚᱣᱟ ᱫᱚ ᱦᱩᱭᱩᱜ ᱠᱟᱱᱟ ᱟᱹᱫᱤᱵᱟᱹᱥᱤ ᱵᱷᱚᱵᱚᱱ ᱨᱮ ᱱᱚᱣᱟ ᱦᱟᱴ ᱫᱚ ᱵᱟᱹᱭᱥᱟᱹᱣ ᱠᱟᱱᱟ᱾ ᱟᱨ ᱛᱟᱭᱚᱢ ᱫᱷᱟᱨᱮ ᱦᱚᱸ ᱚᱱᱛᱮ ᱧᱮᱞᱚᱜ ᱠᱟᱱᱟ, ᱡᱟᱦᱟᱸ ᱫᱚ ᱟᱵᱚᱣᱟᱜ ᱯᱤᱴᱷᱟᱹᱭᱟᱠᱚ, ᱞᱟᱴᱷᱟᱭᱟᱠᱚ, ᱟᱨ ᱠᱚ ᱱᱚᱣᱟ ᱴᱩᱯᱞᱟᱹᱜ ᱦᱚᱸᱧ ᱧᱮᱞᱟᱜ ᱠᱟᱱᱟ, ᱪᱮᱫ ᱠᱚᱧ ᱟᱹᱨᱩᱵᱟ, ᱚᱱᱟᱛᱮ ᱯᱤᱴᱷᱟᱹ ᱠᱟᱛᱮ ᱠᱚ ᱫᱚᱦᱚᱭᱟ ᱱᱟᱣᱟ ᱤᱭᱟᱹᱨᱮ, ᱚᱱᱟ ᱦᱚᱸᱧ ᱵᱟᱪᱷᱟᱣ ᱮᱫᱟ᱾ ᱧᱮᱞᱤᱧ ᱠᱟᱱ ᱜᱮᱭᱟ ᱯᱮ᱾ ᱟᱨ ᱥᱟᱱᱟᱢ ᱦᱚᱲ ᱱᱚᱣᱟ ᱦᱟᱴ ᱨᱮᱠᱚ ᱥᱮᱴᱮᱨ ᱟᱠᱟᱱᱟ ᱟᱨ ᱠᱚ ᱵᱟᱪᱷᱟᱣᱮᱫᱼᱟ ᱥᱟᱱᱟᱢ ᱠᱚᱜᱮ᱾ ᱩᱫᱩᱜ ᱟᱭ ᱠᱟᱹᱱᱟᱹᱧ ᱡᱮ ᱚᱠᱟᱴᱟᱜ ᱵᱮᱥᱟ, ᱚᱠᱟ ᱪᱮᱫ ᱟᱹᱨᱩᱵ ᱦᱩᱭᱩᱜᱼᱟ ᱥᱮ ᱡᱟᱦᱟᱱᱟᱜ ᱫᱚᱦᱚ ᱦᱩᱭᱩᱜᱼᱟ, ᱚᱱᱟᱜᱤᱧ ᱩᱫᱩᱜ ᱮᱫᱟ ᱡᱮ ᱪᱮᱫ ᱤᱧ ᱪᱤᱠᱟᱹᱭᱟ ᱱᱚᱣᱟ᱾ ᱵᱟᱹᱧ ᱵᱩᱡᱽ ᱫᱟᱲᱮᱭᱟᱜ ᱠᱟᱱᱟ, ᱠᱟᱨᱚᱱ ᱦᱚᱯᱚᱱ ᱦᱚᱸ ᱦᱚᱯᱚᱱᱤᱧ ᱠᱟᱱᱟ ᱟᱨ ᱠᱟᱹᱴᱤᱡ ᱢᱟᱨᱟᱝ ᱧᱚᱜ ᱦᱚᱸᱧ ᱤᱭᱟᱹᱭᱮᱫᱟ, ᱛᱚ ᱦᱟᱴᱟᱜ ᱫᱚᱧ ᱦᱟᱛᱟᱣ ᱜᱮᱭᱟ᱾ ᱠᱟᱨᱚᱱ ᱵᱚᱸᱜᱟ ᱵᱩᱨᱩ ᱨᱮ ᱟᱵᱚᱣᱟᱜ ᱞᱟᱜᱟᱜ ᱛᱟᱵᱚᱱᱟ᱾ ᱟᱫᱚ ᱱᱩᱭ ᱵᱟᱵᱟ ᱦᱚᱲ ᱜᱮ ᱠᱩᱞᱤᱧ ᱠᱟᱱᱟᱭ, "ᱦᱟᱴᱟᱜ ᱫᱚ ᱦᱟᱛᱟᱣ ᱢᱮ, ᱠᱟᱨᱚᱱ ᱦᱟᱴᱟᱜ ᱫᱚ ᱟᱵᱚᱣᱟᱜ ᱞᱟᱹᱠᱛᱤ ᱡᱤᱱᱤᱥ ᱠᱟᱱᱟ, ᱚᱱᱟᱛᱮ ᱞᱟᱹᱭᱫᱟᱭ ᱤᱫᱤ ᱢᱮ ᱱᱚᱣᱟ ᱫᱚ᱾" ᱟᱫᱚᱧ ᱧᱮᱞᱟᱜ ᱠᱟᱱᱟ, ᱟᱹᱰᱤ ᱪᱚᱨᱚᱠ ᱜᱮ ᱧᱮᱞᱚᱜ ᱠᱟᱱᱟ᱾ ᱱᱚᱣᱟ ᱫᱚ ᱜᱩᱢ ᱫᱚ ᱵᱟᱝ ᱜᱟᱱᱚᱜᱼᱟ, ᱱᱚᱣᱟ ᱦᱟᱴᱟᱜ ᱨᱮᱫᱚ ᱵᱮᱥᱤ ᱵᱚᱸᱜᱟ ᱵᱩᱨᱩ ᱡᱤᱱᱤᱥ ᱠᱚ ᱫᱚᱦᱚᱭᱟ ᱟᱨ ᱠᱚ ᱵᱚᱸᱜᱟᱭᱟ᱾ ᱚᱱᱟᱛᱮ ᱱᱚᱣᱟ ᱫᱚ ᱠᱩᱠᱩᱡ ᱦᱟᱴᱟᱜ ᱠᱚ ᱞᱟᱹᱭᱟ, ᱡᱟᱦᱟᱸ ᱫᱚ ᱤᱭᱟᱹ ᱜᱮᱭᱟ, ᱵᱟᱝ ᱛᱤᱸᱡᱩᱞᱚᱜᱼᱟ᱾ ᱱᱚᱣᱟ ᱫᱚ ᱠᱩᱠᱩᱡ ᱥᱟᱺᱦᱤᱡ ᱦᱟᱴᱟᱜ ᱠᱟᱱᱟ᱾ ᱚᱱᱟᱜᱤᱧ ᱩᱫᱩᱜ ᱟᱠᱚ ᱠᱟᱱᱟ᱾ ᱟᱫᱚᱧ ᱢᱚᱱᱮ ᱠᱮᱫᱟ, ᱴᱷᱤᱠ ᱜᱮᱭᱟ, ᱦᱟᱴᱟᱜ ᱜᱮ ᱛᱟᱦᱚᱞᱮ ᱦᱟᱛᱟᱣ ᱦᱩᱭᱩᱜᱼᱟ᱾ ᱟᱨ ᱱᱚᱛᱮ ᱦᱚᱸ ᱱᱩᱭ ᱵᱟᱵᱟ ᱦᱚᱲ ᱦᱚᱸ ᱢᱮᱛᱟᱭ ᱠᱟᱱᱟ, "ᱱᱚᱣᱟ ᱦᱟᱴᱟᱜ ᱪᱮᱫ ᱞᱮᱠᱟ ᱧᱮᱞᱚᱜ ᱠᱟᱱᱟ?" ᱚᱱᱟᱛᱮ ᱟᱫᱚᱧ ᱞᱟᱹᱭᱫᱟ, "ᱟᱹᱰᱤ ᱵᱮᱥ ᱜᱮᱠᱚ ᱵᱮᱱᱟᱣ ᱠᱟᱫᱟ, ᱢᱚᱡᱽᱵᱩᱛ ᱜᱮᱭᱟ, ᱵᱷᱟᱜᱮ ᱜᱮ ᱧᱮᱞᱚᱜ ᱠᱟᱱᱟ᱾" ᱟᱨ ᱥᱟᱱᱟᱢ ᱦᱚᱲ ᱜᱮᱞᱮ ᱵᱟᱪᱷᱟᱣᱮᱫᱼᱟ ᱱᱚᱰᱮ ᱡᱷᱚᱛᱚ᱾ ᱩᱱᱤ ᱦᱚᱸ ᱴᱩᱯᱞᱟᱹᱜ ᱮ ᱧᱮᱞᱮᱫᱼᱟ ᱪᱮᱫ ᱞᱮᱠᱟᱱᱟ, ᱩᱱᱤ ᱦᱚᱸ ᱦᱟᱛᱟᱣ ᱥᱟᱱᱟᱭᱮ ᱠᱟᱱᱟ, ᱠᱤᱱᱛᱩ ᱵᱟᱭ ᱠᱩᱥᱤᱭᱟᱜ ᱠᱟᱱᱟ᱾ ᱟᱫᱚ ᱦᱚᱸᱜᱼᱚᱭ ᱧᱮᱞ ᱛᱟᱵᱚᱱ ᱯᱮ ᱟᱨ ᱪᱮᱫ ᱠᱚ ᱢᱮᱱᱟᱜᱼᱟ, ᱚᱱᱟ ᱠᱚ ᱧᱮᱞ ᱦᱩᱭᱩᱜᱼᱟ᱾ ᱦᱟᱴᱟᱜ ᱵᱟᱪᱷᱟᱣ ᱨᱮᱜᱮᱧ ᱵᱮᱥᱛᱚ ᱟᱠᱟᱱᱟ, ᱟᱫᱚ ᱦᱟᱱᱛᱮᱱᱟᱜ ᱫᱚ ᱟᱹᱣᱨᱤᱧ ᱧᱮᱞᱟ ᱪᱮᱫ ᱠᱚ ᱢᱮᱱᱟᱜᱼᱟ᱾ ᱱᱟᱠᱷᱟᱱ ᱦᱟᱱᱛᱮ ᱫᱚ ᱩᱱᱠᱩ ᱠᱚ ᱧᱮᱞᱮᱫᱼᱟ ᱪᱩᱠᱟᱹᱜ ᱠᱚ, ᱪᱩᱠᱟᱹᱜ ᱠᱚ ᱤᱭᱟᱹ ᱠᱚ ᱦᱟᱱᱛᱮ ᱠᱚ ᱧᱮᱞᱮᱫᱼᱟ, ᱦᱟᱱᱟ ᱫᱷᱟᱨᱮ ᱢᱮᱱᱟᱜ ᱟᱠᱟᱫᱟ᱾ ᱱᱩᱭ ᱱᱩᱭᱟᱜ ᱫᱚ ᱦᱩᱭᱮᱱ ᱛᱟᱭᱟ ᱢᱤᱫᱴᱟᱝ ᱴᱷᱮᱠᱟ ᱟᱨ ᱴᱩᱯᱞᱟᱹᱜ ᱮ ᱦᱟᱛᱟᱣ ᱠᱮᱜᱼᱟ᱾ ᱯᱚᱭᱥᱟ ᱦᱚᱸᱭ ᱮᱢᱚᱜ ᱠᱟᱱᱟ, ᱜᱟᱛᱮ ᱠᱩᱲᱤ ᱮᱢᱟ ᱠᱚ ᱠᱟᱱᱟᱭ᱾ ᱤᱧ ᱫᱚ ᱦᱟᱯᱮ ᱪᱤᱱᱛᱟᱹ ᱵᱟᱲᱟᱭᱮᱫ ᱜᱤᱭᱟᱹᱧ ᱪᱮᱫ ᱤᱧ ᱪᱤᱠᱟᱹᱭᱟ, ᱚᱠᱟᱴᱟᱜ ᱤᱧ ᱦᱟᱛᱟᱣᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱦᱟᱴᱟᱜ ᱫᱚᱧ ᱥᱟᱵ ᱠᱟᱣᱱᱟ, ᱱᱟᱠᱷᱟᱱ ᱦᱟᱛᱟᱣ ᱜᱤᱭᱟᱹᱧ ᱚᱱᱟ ᱫᱚ᱾ ᱧᱮᱞ ᱛᱟᱵᱚᱱ ᱯᱮ ᱱᱚᱸᱰᱮᱱᱟᱜ ᱦᱟᱴ ᱦᱚᱸ ᱪᱮᱫ ᱞᱮᱠᱟ ᱵᱟᱹᱭᱥᱟᱹᱣ ᱠᱟᱱᱟ, ᱪᱮᱫ ᱞᱮᱠᱟ ᱠᱚ ᱠᱤᱨᱤᱧ ᱟᱹᱠᱷᱨᱤᱧ ᱮᱫᱟ, ᱚᱱᱟ ᱦᱚᱸ ᱧᱮᱞ ᱫᱚᱨᱠᱟᱨ ᱠᱟᱱᱟ᱾ ᱠᱳᱞᱠᱟᱛᱟ ᱱᱟᱜᱟᱨ ᱨᱮ ᱡᱮᱦᱮᱛᱩ ᱢᱮᱱᱟᱜ ᱦᱟᱴ ᱵᱟᱹᱭᱥᱟᱹᱣ ᱠᱟᱱᱟ, ᱧᱮᱞ ᱫᱚ ᱞᱟᱹᱠᱛᱤ ᱜᱮ ᱠᱟᱱᱟ᱾ ᱟᱨ ᱦᱚᱸᱜᱼᱚᱭ ᱱᱚᱸᱰᱮ ᱫᱚ ᱚᱱᱮ ᱜᱟᱢᱞᱟ ᱞᱮᱠᱟᱱᱟᱜ, ᱡᱟᱦᱟᱸ ᱫᱚ ᱯᱤᱴᱷᱟᱹ ᱠᱚᱠᱚ ᱤᱭᱟᱹᱭᱟ, ᱜᱞᱟᱥ ᱠᱚ, ᱞᱚᱴᱟ ᱠᱚ, ᱪᱮᱫ ᱠᱚ ᱢᱮᱱᱟᱜᱼᱟ, ᱱᱚᱜᱼᱚᱭ ᱛᱷᱟᱹᱨᱤ ᱞᱮᱠᱟᱱᱟᱜ ᱠᱚ᱾ ᱱᱩᱠᱩ ᱦᱚᱸ ᱠᱩᱞᱤᱭᱮᱫ ᱠᱚᱣᱟᱹᱧ, ᱚᱠᱟ ᱠᱷᱚᱱ ᱯᱮ ᱦᱮᱡ ᱟᱠᱟᱱᱟ? ᱡᱷᱟᱲᱜᱨᱟᱢ ᱠᱷᱚᱱ᱾ ᱱᱩᱠᱩ ᱦᱚᱸᱠᱚ ᱞᱟᱹᱭᱫᱟ, ᱦᱮᱡ ᱟᱠᱟᱱᱟᱞᱮ᱾ ᱡᱷᱟᱲᱜᱨᱟᱢ ᱠᱷᱚᱱ ᱜᱮᱠᱚ ᱟᱹᱜᱩ ᱠᱟᱫᱟ ᱱᱚᱰᱮ᱾ ᱟᱨ ᱟᱠᱚᱣᱟᱜ ᱯᱚᱨᱤᱪᱚᱭ ᱠᱚ ᱞᱟᱹᱭᱮᱜᱼᱟ ᱡᱮ ᱪᱮᱫᱠᱟ ᱠᱚ ᱵᱮᱱᱟᱣ ᱠᱟᱫᱟ, ᱪᱮᱫᱠᱟ ᱠᱟᱛᱮ ᱚᱱᱟ ᱠᱚ᱾ ᱡᱟᱦᱟᱸ ᱯᱷᱩᱞ ᱛᱮᱠᱚ ᱡᱩᱞᱟ, ᱚᱱᱟ ᱢᱟᱹᱞᱤ, ᱚᱱᱟ ᱠᱚᱦᱚᱸ ᱢᱮᱱᱟᱜᱼᱟ᱾ ᱟᱨ ᱱᱚᱣᱟ ᱫᱷᱟᱨᱮ ᱫᱚ ᱤᱭᱟᱹ ᱠᱟᱱᱟ, ᱢᱟᱱᱮ ᱞᱩᱜᱽᱲᱤ ᱱᱚᱣᱟ ᱫᱷᱟᱨᱮ ᱫᱚᱠᱚ ᱤᱭᱟᱹ ᱠᱟᱫᱟ, ᱡᱟᱦᱟᱸ ᱟᱵᱚᱣᱟᱜ ᱯᱟᱹᱧᱪᱤ ᱥᱟᱹᱲᱤ, ᱚᱱᱟ ᱦᱚᱸᱠᱚ ᱟᱹᱠᱷᱨᱤᱧᱮᱜᱼᱟ᱾ ᱚᱱᱟ ᱦᱚᱸᱞᱤᱧ ᱵᱟᱪᱷᱟᱣᱮᱜᱼᱟ ᱡᱮ ᱪᱮᱫ ᱞᱮᱠᱟ ᱫᱟᱢᱟ᱾ ᱟᱵᱚᱣᱟᱜ ᱫᱚ ᱡᱟᱦᱟᱸ ᱯᱟᱹᱧᱪᱤ ᱥᱟᱹᱲᱤ ᱠᱟᱱ ᱛᱟᱵᱚᱱᱟ, ᱚᱱᱟ ᱫᱚ ᱠᱚᱦᱚᱸ ᱞᱟᱜᱟᱜᱼᱟ, ᱠᱟᱨᱚᱱ ᱥᱚᱨᱦᱟᱭ ᱨᱮ ᱥᱟᱱᱟᱢ ᱦᱚᱲ ᱜᱮᱵᱚᱱ ᱮᱱᱮᱡ ᱥᱮᱨᱮᱧᱟ, ᱥᱟᱲᱯᱟ ᱠᱚ ᱮᱱᱮᱡᱼᱟ ᱟᱨ ᱠᱚ ᱥᱮᱨᱮᱧᱟ᱾ ᱚᱱᱟᱛᱮ ᱢᱤᱫᱴᱤᱡ ᱞᱩᱜᱽᱲᱤ ᱦᱚᱸᱞᱤᱧ ᱦᱟᱛᱟᱣ ᱮᱫᱟ, ᱵᱟᱪᱷᱟᱣᱮᱫᱼᱟ ᱞᱤᱧ ᱱᱚᱰᱮ ᱪᱮᱫ ᱞᱮᱠᱟ ᱫᱟᱢ᱾ ᱟᱨ ᱦᱟᱛᱟᱣ ᱜᱮᱭᱟᱞᱤᱧ ᱱᱟᱠᱷᱟᱱ ᱞᱩᱜᱽᱲᱤ, ᱠᱟᱨᱚᱱ ᱪᱟᱞᱟᱣ ᱦᱩᱭᱩᱜᱼᱟ ᱥᱟᱲᱯᱟ ᱮᱱᱮᱡ ᱠᱚ᱾ ᱟᱭᱳ ᱦᱚᱲᱟᱜ ᱫᱚ ᱥᱟᱲᱯᱟ ᱮᱱᱮᱡ ᱮᱱᱮᱡ ᱛᱮᱠᱚ ᱪᱟᱞᱟᱜᱼᱟ ᱟᱨ ᱟᱹᱛᱩ ᱨᱮᱦᱚᱸ ᱠᱚ ᱮᱱᱮᱡᱼᱟ, ᱚᱲᱟᱜ ᱚᱲᱟᱜ ᱥᱟᱲᱯᱟ, ᱠᱩᱲᱤ ᱜᱤᱫᱽᱨᱟᱹ ᱠᱚᱣᱟᱜ ᱨᱟᱹᱥᱠᱟᱹ᱾ ᱚᱱᱟᱛᱮ ᱱᱚᱰᱮ ᱞᱩᱜᱽᱲᱤ ᱦᱚᱸ ᱵᱟᱪᱷᱟᱣ ᱦᱩᱭᱩᱜ ᱠᱟᱱᱟ᱾ ᱫᱟᱢ ᱫᱚ ᱠᱟᱱᱟ 500-600 ᱢᱚᱫᱽᱫᱷᱮ ᱨᱮᱠᱚ ᱞᱟᱹᱭᱫᱟ᱾ ᱟᱨ ᱥᱟᱭᱤᱰ ᱨᱮᱦᱚᱸ ᱜᱚᱭᱱᱟ ᱠᱚᱦᱚᱸ ᱢᱮᱱᱟᱜᱼᱟ᱾ ᱟᱨ ᱵᱮᱥᱤᱨ ᱵᱷᱟᱜᱽ ᱵᱮᱥ ᱵᱮᱥ ᱞᱩᱜᱽᱲᱤ ᱢᱮᱱᱟᱜᱼᱟ, ᱯᱟᱹᱧᱪᱤ ᱡᱟᱦᱟᱸ ᱟᱵᱚᱣᱟᱜ, ᱚᱱᱟ ᱦᱚᱸ ᱟᱹᱰᱤ ᱱᱟᱯᱟᱭ ᱱᱟᱯᱟᱭ ᱠᱚ ᱟᱹᱜᱩ ᱠᱟᱫᱟ᱾ ᱟᱨ ᱚᱱᱟ ᱥᱟᱶᱛᱮ ᱜᱚᱭᱱᱟ ᱦᱚᱸ ᱢᱮᱱᱟᱜᱼᱟ᱾ ᱜᱚᱭᱱᱟ ᱫᱚ ᱵᱟᱹᱧ ᱩᱫᱩᱜ ᱫᱟᱲᱮᱭᱟᱯᱮ ᱠᱟᱱᱟ, ᱢᱮᱱᱠᱷᱟᱱ ᱥᱟᱭᱤᱰ ᱨᱮ ᱜᱚᱭᱱᱟ ᱢᱮᱱᱟᱜᱼᱟ, ᱚᱱᱟ ᱥᱟᱶ ᱢᱟᱱᱮ ᱦᱚᱨᱚᱜ ᱞᱟᱹᱜᱤᱫ ᱛᱮ᱾ ᱟᱫᱚ ᱦᱚᱸᱜᱼᱚᱭ ᱵᱟᱪᱷᱟᱣ ᱪᱟᱞᱟᱜ ᱠᱟᱱᱟ, ᱚᱠᱟᱴᱟᱜ ᱞᱤᱧ ᱦᱟᱛᱟᱣᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱟᱫᱚ ᱵᱟᱪᱷᱟᱣ ᱞᱟᱹᱜᱤᱫ ᱞᱤᱧ ᱫᱮᱠᱷᱤ ᱚᱠᱟᱴᱟᱜ ᱞᱤᱧ ᱴᱷᱤᱠ ᱮᱫᱟ᱾ ᱟᱨ ᱱᱚᱛᱮ ᱦᱚᱲ ᱦᱚᱸᱠᱚ ᱵᱟᱪᱷᱟᱣᱮᱫᱼᱟ ᱦᱚᱸᱜᱼᱚ ᱱᱚᱣᱟ ᱠᱚ, ᱚᱱᱟ ᱡᱟᱦᱟᱸ ᱠᱚ ᱯᱤᱴᱷᱟᱹ ᱠᱚᱠᱚ ᱦᱟᱹᱨᱩᱵᱟ, ᱦᱟᱹᱨᱠᱟᱹᱱ ᱠᱚ ᱢᱮᱱᱟᱜᱼᱟ, ᱚᱱᱠᱟᱱ ᱱᱟᱣᱟ ᱱᱟᱣᱟ ᱡᱤᱱᱤᱥ ᱠᱚ ᱵᱮᱱᱟᱣ ᱠᱟᱜᱼᱟ᱾ ᱟᱨ ᱡᱟᱦᱟᱸ ᱡᱤᱱᱤᱥ ᱫᱚᱦᱚ ᱛᱮᱱᱟᱜ ᱠᱚ, ᱡᱷᱩᱲᱤ ᱠᱚ, ᱟᱨ ᱜᱚᱭᱱᱟ ᱫᱚᱦᱚ ᱨᱮᱱᱟᱜ ᱵᱟᱠᱥᱚ ᱠᱚ, ᱟᱨ ᱱᱚᱣᱟ ᱚᱱᱮ ᱢᱤᱫᱴᱟᱝ ᱛᱟᱞ ᱞᱮᱠᱟ ᱚᱱᱟ ᱦᱮᱨᱟᱠᱤᱱ, ᱚᱱᱠᱟᱱᱟᱜ ᱦᱚᱸ ᱦᱚᱸᱜᱼᱚᱭ ᱱᱚᱰᱮ ᱢᱮᱱᱟᱜ ᱟᱠᱟᱫᱟ᱾ ᱥᱟᱱᱟᱢ ᱜᱮᱵᱚᱱ ᱧᱮᱞ ᱧᱟᱢᱮᱜᱼᱟ᱾ ᱟᱫᱚ ᱪᱚᱞᱚ ᱛᱟᱦᱚᱞᱮ ᱤᱱᱟᱹᱜ ᱜᱮᱵᱚᱱ ᱦᱟᱴ ᱵᱟᱡᱟᱨᱟ᱾ ᱟᱫᱚ ᱪᱟᱞᱟᱣ ᱦᱩᱭᱩᱜᱼᱟ, ᱟᱨᱚ ᱢᱤᱫᱴᱟᱝ ᱥᱮᱨᱮᱧ ᱵᱚᱱ ᱟᱸᱡᱚᱢ ᱞᱮᱜᱮ᱾ ᱟᱫᱚ ᱱᱤᱛᱚᱜ ᱫᱚ ᱥᱚᱨᱦᱟᱭ ᱥᱮᱨᱮᱧ᱾ ᱪᱚ ᱛᱟᱦᱚᱞᱮ ᱟᱸᱡᱚᱢ ᱞᱮᱜᱮ ᱵᱚᱱ ᱥᱮᱨᱮᱧ᱾ ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱢᱤᱫᱴᱟᱝ ᱥᱚᱨᱦᱟᱭ ᱥᱮᱨᱮᱧ, ᱟᱵᱚᱣᱟᱜ ᱥᱚᱨᱦᱟᱭ ᱥᱮᱴᱮᱨᱚᱜ ᱠᱟᱱᱟ, ᱟᱫᱚ ᱥᱚᱨᱦᱟᱭ ᱞᱮ ᱥᱮᱨᱮᱧ ᱞᱟᱹᱜᱤᱫ᱾ ᱟᱨ ᱪᱚᱞᱚ ᱛᱟᱦᱚᱞᱮ ᱥᱮᱨᱮᱧ ᱞᱮᱜᱮ ᱵᱚᱱ᱾ ᱯᱟᱧᱪᱮᱛᱤ ᱵᱩᱨᱩ ᱧᱟᱞᱟᱞᱟ ᱧᱟᱞᱟᱞᱟ ᱯᱟᱛᱟ᱾ ᱯᱟᱹᱧᱪᱤᱛᱤ ᱵᱩᱨᱩ ᱡᱟᱞᱟᱰᱟ ᱡᱟᱞᱟᱰᱟ ᱯᱟᱱᱛᱮ ᱛᱤᱞᱟᱝᱟ ᱫᱩᱲᱩᱵ ᱟᱠᱟᱱ᱾ ᱪᱤᱫᱟ ᱡᱷᱚᱨᱤ, ᱪᱤᱫᱟ ᱡᱷᱚᱨᱤ, ᱢᱮᱫᱟᱢ ᱡᱚᱨᱚᱭᱟ᱾ ᱯᱟᱱᱛᱮ ᱛᱤᱞᱟᱝᱟ ᱫᱩᱲᱩᱵ ᱟᱠᱟᱱ᱾ ᱪᱤᱫᱟ ᱡᱷᱩᱨᱤ, ᱪᱤᱫᱟ ᱡᱷᱩᱨᱤ, ᱢᱮᱫᱟᱢ ᱡᱚᱨᱚᱭᱟ᱾ ᱩᱭᱦᱟᱹᱨᱤᱫᱟᱹᱧ ᱜᱟᱹᱭ ᱜᱩᱲᱟ, ᱩᱭᱦᱟᱹᱨᱤᱫᱟᱹᱧ ᱠᱟᱰᱟ ᱜᱩᱲᱟ, ᱩᱭᱦᱟᱹᱨᱤᱫᱟᱹᱧ ᱜᱟᱹᱭ ᱜᱩᱲᱟ, ᱩᱭᱦᱟᱹᱨᱤᱫᱟᱹᱧ ᱠᱟᱰᱟ ᱜᱩᱲᱟ᱾ ᱩᱭᱦᱟᱹᱨᱤᱫᱟᱹᱧ ᱡᱟᱹᱵᱩ ᱫᱟᱨᱮᱧ ᱵᱟᱹᱜᱤᱭᱟᱫᱮ᱾ ᱩᱭᱦᱟᱹᱨᱤᱫᱟᱹᱧ ᱠᱟᱰᱟ ᱜᱩᱲᱟ, ᱵᱚᱸᱜᱟ ᱡᱟᱯᱟ ᱵᱟᱹᱵᱩ ᱟᱞᱮᱧ ᱵᱟᱹᱜᱤᱭᱟᱫᱮ᱾ ᱯᱟᱧᱪᱮᱛᱤ ᱵᱩᱨᱩ ᱧᱟᱞᱟᱲᱟ ᱧᱟᱞᱟᱲᱟ ᱯᱟᱱᱛᱮ ᱛᱤᱞᱟᱝᱟ ᱫᱩᱲᱩᱵ ᱟᱠᱟᱱᱟ᱾ ᱯᱟᱧᱪᱮᱛᱤ ᱵᱩᱨᱩ ᱧᱟᱞᱟᱲᱟ ᱧᱟᱞᱟᱲᱟ ᱯᱟᱱᱛᱮ ᱛᱤᱞᱟᱝᱟ ᱫᱩᱲᱩᱵ ᱟᱠᱟᱱᱟ᱾ ᱪᱤᱫᱟ ᱡᱷᱩᱨᱤ, ᱪᱤᱫᱟ ᱡᱷᱩᱨᱤ, ᱢᱮᱫᱟᱢ ᱡᱚᱨᱚᱭᱟ᱾ ᱯᱟᱱᱛᱮ ᱛᱤᱞᱟᱝᱟ ᱫᱩᱲᱩᱵ ᱟᱠᱟᱱ᱾ ᱪᱤᱫᱟ ᱡᱷᱩᱨᱤ, ᱪᱤᱫᱟ ᱡᱷᱩᱨᱤ, ᱢᱮᱫᱟᱢ ᱡᱚᱨᱚᱭᱟ᱾ ᱵᱟᱵᱟ᱾